ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱵᱤᱴᱤ, ᱡᱚᱦᱟᱨ ᱜᱚᱫ ᱠᱟᱜ ᱢᱮ᱾ ᱡᱚᱦᱟᱨ ᱢᱮ᱾ ᱡᱚᱦᱟᱨ ᱠᱮᱜᱼᱟᱭ ᱵᱤᱴᱤ᱾ ᱟᱫᱚ ᱛᱮᱦᱮᱧ ᱱᱚᱜᱼᱚᱭ ᱱᱚᱛᱮ ᱠᱟᱹᱴᱤᱡ ᱥᱩᱴᱤᱝ ᱥᱮᱴ ᱥᱮᱫ ᱦᱮᱡ ᱦᱩᱭ ᱟᱠᱟᱱᱟ᱾ ᱦᱳᱭ᱾ ᱟᱫᱚ ᱫᱚᱢᱮ ᱡᱳᱨ ᱜᱮ ᱥᱤᱛᱩᱝ ᱵᱩᱡᱷᱟᱹᱜ ᱠᱟᱱᱟ᱾ ᱟᱹᱰᱤ ᱥᱤᱛᱩᱝ ᱵᱩᱡᱷᱟᱹᱜ ᱠᱟᱱᱟ᱾ ᱟᱫᱚ ᱵᱤᱴᱤ ᱟᱭᱳ ᱛᱮᱦᱮᱧ ᱠᱟᱹᱴᱤᱡ ᱨᱩᱞᱮ ᱧᱟᱢ ᱧᱚᱜ ᱠᱟᱜᱼᱟᱭ, ᱠᱟᱹᱴᱤᱡ ᱵᱩᱲᱦᱤ ᱧᱚᱜ ᱠᱟᱱᱟᱭ, ᱢᱮᱱᱠᱷᱟᱱ ᱠᱟᱹᱴᱤᱡ ᱢᱮᱠᱚᱯ ᱪᱷᱟᱲᱟᱣ ᱧᱚᱜ ᱮᱱ ᱛᱟᱭᱟ᱾ ᱟᱫᱚ ᱥᱤᱱ ᱫᱚ ᱯᱟᱨᱚᱢ ᱟᱠᱟᱱ ᱛᱟᱭᱟ, ᱫᱩᱥᱨᱟᱹ ᱦᱟᱸᱜ ᱟᱨ ᱢᱤᱫᱴᱟᱝ ᱥᱤᱱ ᱥᱮᱴᱮᱨᱚᱜ ᱠᱷᱟᱱ ᱫᱩᱥᱨᱟᱹ ᱦᱟᱸᱜ ᱱᱟᱥᱮᱱᱟᱜ ᱢᱮᱠᱚᱯ ᱧᱚᱜ ᱦᱩᱭᱩᱜᱼᱟ᱾ ᱟᱫᱚ ᱢᱮᱠᱚᱯ ᱥᱚᱸᱜᱮ ᱫᱚ ᱯᱩᱨᱟᱹ ᱵᱩᱰᱷᱤ ᱞᱮᱠᱟ ᱜᱮ ᱧᱮᱞᱚᱜ ᱠᱟᱱ ᱛᱟᱦᱮᱸᱜᱼᱟ᱾ ᱟᱫᱚ ᱵᱟᱹᱲᱛᱤ ᱡᱚᱠᱷᱚᱱ ᱚᱠᱛᱚ ᱯᱚᱞᱚᱢ ᱤᱫᱤᱜ ᱠᱟᱱᱟ, ᱤᱱᱟᱹ ᱠᱷᱟᱱ ᱜᱮ ᱟᱨᱦᱚᱸ ᱠᱩᱲᱤ ᱨᱩᱣᱟᱹᱲᱚᱜ ᱠᱟᱱᱟᱭ᱾ ᱚᱱᱟ ᱢᱮᱠᱚᱯ ᱪᱷᱟᱰᱟᱜ ᱠᱟᱱ ᱠᱷᱟᱱᱮ ᱠᱩᱲᱤ ᱨᱩᱣᱟᱹᱲᱚᱜ ᱠᱟᱱᱟᱭ᱾ ᱦᱮᱸ᱾ ᱛᱚ ᱟᱹᱰᱤ ᱫᱚᱢᱫᱟᱨ ᱥᱤᱱ ᱦᱟᱸᱜ ᱢᱤᱫᱴᱟᱝ ᱢᱮᱱᱟᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱟᱥᱟᱝ ᱠᱟᱪᱟᱧ ᱦᱚᱨᱚᱜ ᱠᱟᱜᱼᱟ᱾ ᱥᱟᱥᱟᱝ ᱠᱟᱪᱟ ᱫᱚ ᱩᱱ ᱡᱚᱠᱷᱟᱜ ᱠᱚ ᱦᱚᱨᱚᱜᱟ, ᱡᱟᱦᱟᱸ ᱛᱤᱱ ᱚᱠᱛᱚ ᱵᱟᱯᱞᱟ ᱠᱚ ᱦᱩᱭᱩᱜᱼᱟ, ᱵᱟᱥᱮ? ᱵᱟᱯᱞᱟ ᱠᱚ ᱦᱩᱭᱩᱜᱼᱟ, ᱵᱟᱯᱞᱟ ᱠᱚᱲᱟ ᱠᱚᱠᱚ ᱠᱟᱹᱴᱤᱡ ᱵᱟᱯᱞᱟ ᱢᱚᱦᱚᱞ ᱨᱮ ᱥᱟᱥᱟᱝ ᱠᱟᱪᱟ ᱠᱚ ᱵᱟᱹᱲᱛᱤ ᱠᱚ ᱦᱚᱨᱚᱜᱟ, ᱵᱟᱹᱦᱩ ᱠᱩᱲᱤ ᱠᱚ ᱥᱟᱥᱟᱝ ᱥᱟᱹᱲᱤ ᱠᱚ ᱵᱟᱸᱫᱮᱜᱼᱟ, ᱚᱱᱠᱟ ᱜᱮ᱾ ᱛᱚ ᱵᱟᱹᱦᱩ ᱠᱩᱲᱤᱭᱟᱜ ᱥᱤᱱ ᱢᱤᱫᱴᱟᱝ ᱦᱤᱨᱳᱭᱤᱱ ᱡᱟᱦᱟᱸᱭ ᱢᱮᱱᱟᱭᱟ ᱦᱟᱸᱜ, ᱨᱚᱝᱜᱤᱞᱟ, ᱛᱚ ᱩᱱᱤ ᱦᱟᱸᱜ ᱵᱟᱹᱦᱩ ᱠᱩᱲᱤᱭᱟᱜ ᱥᱤᱱ ᱢᱮᱱᱟᱜ ᱠᱟᱜ ᱛᱟᱭᱟ᱾ ᱟᱨ ᱤᱧ ᱦᱟᱸᱜ ᱚᱱᱟ ᱠᱷᱟᱹᱛᱤᱨ ᱥᱟᱥᱟᱝ ᱠᱟᱪᱟᱧ ᱦᱚᱨᱚᱜ ᱠᱟᱜᱼᱟ, ᱡᱟᱶᱟᱭ ᱜᱚᱢᱠᱮ ᱧᱚᱜ ᱟᱠᱟᱱᱟᱹᱧ᱾ ᱟᱫᱚ ᱟᱹᱞᱤᱧᱟᱜ ᱜᱮ ᱢᱤᱫᱴᱮᱱ ᱨᱳᱢᱟᱱᱴᱤᱠ ᱥᱤᱱ ᱢᱮᱱᱟᱜᱼᱟ, ᱠᱚᱢᱮᱰᱤ ᱨᱳᱢᱟᱱᱴᱤᱠ᱾ ᱱᱚᱣᱟ ᱢᱟ ᱦᱟᱸᱜ ᱤᱧ ᱢᱟ ᱦᱟᱸᱜ ᱠᱚᱢᱮᱰᱤ ᱴᱟᱭᱤᱯᱟᱜ ᱜᱤᱧ ᱠᱚᱨᱟᱣᱟ, ᱠᱚᱢᱮᱰᱤ ᱨᱳᱢᱟᱱᱴᱤᱠ᱾ ᱛᱚ ᱟᱹᱰᱤ ᱢᱚᱡᱽ ᱦᱟᱸᱜ ᱵᱩᱡᱷᱟᱹᱜ ᱠᱟᱱᱟ, ᱚᱱᱟ ᱱᱟᱥᱮᱱᱟᱜ ᱵᱚᱱ ᱧᱮᱞ ᱧᱚᱜᱟ᱾ ᱟᱨ ᱪᱮᱫ ᱠᱚ ᱦᱟᱸᱜ ᱱᱟᱣᱟ ᱵᱟᱹᱦᱩ ᱥᱟᱡᱟᱣ ᱛᱮ ᱚᱠᱟ ᱞᱮᱠᱟᱭ ᱵᱩᱡᱷᱟᱹᱣᱮᱫᱼᱟ ᱨᱚᱝᱜᱤᱞᱟ, ᱩᱱᱤ ᱥᱟᱞᱟᱜ ᱦᱚᱸᱵᱚᱱ ᱨᱚᱯᱚᱲ ᱧᱚᱜᱚᱜᱼᱟ ᱱᱟᱥᱮᱱᱟᱜ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱫᱟᱭᱟ ᱜᱮ ᱱᱚᱰᱮ ᱫᱩᱲᱩᱵ ᱦᱩᱭ ᱟᱠᱟᱱᱟ᱾ ᱱᱟᱣᱟ ᱱᱟᱣᱟ ᱱᱚᱜᱼᱚ ᱱᱚᱣᱟ ᱚᱲᱟᱜ ᱵᱮᱱᱟᱣ ᱦᱩᱭ ᱟᱠᱟᱱᱟ, ᱛᱚ ᱚᱱᱟ ᱠᱷᱟᱹᱛᱤᱨ ᱟᱹᱰᱤ ᱪᱤᱱᱛᱟᱹ ᱨᱮ᱾ ᱟᱫᱚ ᱮᱵᱟᱨ ᱟᱢ ᱪᱮᱫ ᱮᱢ ᱞᱟᱹᱭ ᱧᱚᱜᱟ ᱥᱮ? ᱤᱧ ᱫᱚ ᱪᱮᱫ ᱤᱧ ᱞᱟᱹᱭᱟ? ᱪᱮᱫ ᱦᱚᱸ ᱤᱧ ᱢᱟᱧ ᱵᱷᱟᱹᱵᱤ ᱞᱮᱜᱼᱟ᱾ ᱵᱟᱝᱟ, ᱥᱩᱠ ᱨᱮ ᱢᱮᱱᱟᱢᱟ ᱥᱮ? ᱥᱩᱠ ᱨᱮ ᱢᱮᱱᱟᱹᱧ ᱫᱚ ᱢᱮᱱᱟᱹᱧ ᱜᱮᱭᱟ, ᱟᱨᱦᱚᱸ ᱵᱷᱤᱛᱨᱤ ᱛᱮ ᱟᱹᱰᱤ ᱢᱟᱨᱟᱝ ᱫᱩᱠ᱾ ᱫᱩᱠᱮᱢ ᱵᱩᱡᱷᱟᱹᱣᱮᱫᱼᱟ? ᱦᱮᱸ? ᱵᱩᱡᱷᱟᱹᱣ ᱫᱟᱲᱮᱭᱟᱜ ᱠᱟᱹᱱᱟᱹᱧ ᱫᱩᱠ ᱪᱮᱫ ᱠᱷᱟᱹᱛᱤᱨᱮᱢ ᱵᱩᱡᱷᱟᱹᱣᱮᱫᱼᱟ᱾ ᱢᱟᱱᱮ ᱟᱢ ᱡᱟᱦᱟᱸᱭ ᱠᱚᱲᱟᱢ ᱠᱩᱥᱤᱭᱟᱫᱮ ᱛᱟᱦᱮᱸᱫᱼᱟ, ᱩᱱᱤ ᱵᱟᱭ ᱤᱫᱤ ᱫᱟᱲᱮᱭᱟᱜ ᱢᱮ ᱠᱷᱟᱹᱛᱤᱨ ᱟᱹᱰᱤ ᱡᱳᱨᱮᱢ ᱫᱩᱠ ᱮᱱᱟ ᱯᱟᱞᱮ᱾ ᱟᱫᱚ ᱠᱟᱛᱷᱟ ᱦᱩᱭᱩᱜ ᱠᱟᱱᱟ, ᱢᱟᱱᱮ ᱤᱧ ᱠᱟᱹᱴᱤᱡ ᱠᱟᱭᱫᱟ ᱚᱸᱰᱮ 400 ᱵᱮᱥᱤᱧ ᱠᱷᱮᱲᱟᱣ ᱠᱮᱜᱼᱟ ᱥᱮ, ᱢᱟᱱᱮ ᱱᱚᱝᱠᱟᱧ ᱠᱟᱭᱫᱟ ᱠᱮᱜᱼᱟ, ᱢᱟᱱᱮ ᱩᱱᱤ ᱠᱚᱲᱟ ᱵᱟᱫᱽᱫᱷᱚᱭᱮᱱᱟᱭ ᱟᱢᱮ ᱵᱷᱮᱡᱟ ᱠᱮᱫ ᱢᱮᱭᱟ ᱤᱧ ᱴᱷᱮᱱ᱾ ᱟᱞᱚᱢ ᱴᱮᱱᱥᱚᱱᱚᱜᱼᱟ, ᱵᱟᱹᱭ ᱵᱟᱹᱭ ᱛᱮ ᱠᱤᱪᱷᱩ ᱫᱤᱱ ᱛᱟᱦᱮᱸ ᱞᱮᱠᱷᱟᱱ ᱜᱮ ᱴᱷᱤᱠ ᱧᱚᱜ ᱵᱩᱡᱷᱟᱹᱜᱼᱟ, ᱵᱩᱡᱷᱟᱹᱣ ᱥᱮ ᱪᱮᱫ? ᱡᱚᱛᱚ ᱦᱚᱲ ᱜᱮ ᱱᱟᱣᱟ ᱛᱚᱨᱟ ᱨᱮᱫᱚ ᱱᱚᱝᱠᱟ ᱜᱮᱠᱚ ᱵᱩᱡᱷᱟᱹᱣᱟ᱾ ᱦᱩᱭᱱᱟ? ᱦᱳᱭ᱾ ᱟᱫᱚ ᱢᱤᱫᱴᱮᱱ ᱤᱧ ᱫᱚ ᱦᱮᱱᱟᱭ ᱛᱤᱧᱟ ᱵᱟᱹᱦᱩ᱾ ᱦᱮᱱᱟᱭᱟ, ᱢᱟᱱᱮ ᱵᱤᱴᱤ ᱟᱭᱳ ᱢᱮᱱᱟᱭᱟ᱾ ᱵᱤᱴᱤ ᱢᱮᱱᱟᱭᱟ᱾ ᱟᱫᱚ ᱩᱱᱠᱤᱱ ᱠᱤᱱ ᱦᱤᱡᱩᱜ ᱠᱷᱟᱱ ᱟᱫᱚ ᱦᱟᱸᱜ ᱮᱢ ᱛᱟᱦᱮᱸ ᱫᱟᱲᱮᱭᱟᱜᱼᱟ ᱥᱮ ᱵᱟᱝ, ᱥᱮ ᱯᱮ ᱛᱟᱯᱟᱢᱟ, ᱚᱱᱟ ᱫᱚ ᱦᱟᱸᱜ ᱤᱧ ᱫᱚ ᱵᱟᱹᱧ ᱞᱟᱹᱭ ᱫᱟᱲᱮᱭᱟᱜᱼᱟ᱾ ᱰᱤᱥᱴᱟᱨᱵ ᱫᱟᱲᱮᱭᱟᱜᱼᱟ᱾ ᱪᱮᱥᱴᱟ ᱵᱤᱰᱟᱹᱣ ᱦᱩᱭᱩᱜᱼᱟ᱾ ᱪᱤᱱᱛᱟᱹᱢ ᱵᱩᱡᱷᱟᱹᱣᱮᱫᱼᱟ? ᱪᱮᱥᱴᱟ ᱧᱚᱜᱟ᱾ ᱦᱮᱸ? ᱪᱮᱥᱴᱟ ᱧᱚᱜᱟᱢ᱾ ᱵᱚᱛᱚᱨᱮᱢ ᱵᱩᱡᱷᱟᱹᱣᱮᱫᱼᱟ ᱱᱤᱛ? ᱧᱤᱨ ᱛᱮᱫ ᱟᱞᱚᱢ ᱧᱤᱨᱩᱜᱼᱟ, ᱡᱩᱫᱤᱢ ᱧᱤᱨᱩᱜᱼᱟ, ᱞᱟᱹᱭ ᱟᱛᱮᱫ ᱧᱤᱨᱩᱜ ᱢᱮ᱾ ᱜᱟᱹᱰᱤ ᱛᱮ ᱤᱫᱤ ᱦᱚᱴᱚ ᱠᱟᱢᱟ᱾ ᱦᱚᱸ, ᱜᱟᱹᱰᱤ ᱛᱮᱧ ᱤᱫᱤ ᱦᱚᱴᱚ ᱠᱟᱢᱟ᱾ ᱦᱩᱭᱱᱟ? ᱟᱹᱰᱤ ᱥᱟᱺᱜᱤᱧ ᱢᱟ ᱵᱟᱝ ᱫᱚ, ᱵᱷᱚᱸᱡᱽ ᱫᱤᱥᱚᱢ ᱨᱮᱜᱮ ᱫᱚ ᱚᱲᱟᱜ ᱢᱟ ᱵᱟᱝ᱾ ᱦᱮᱸ? ᱴᱷᱤᱠ ᱜᱮᱭᱟ ᱛᱚᱵᱮ᱾ ᱦᱳᱭ, ᱟᱞᱚᱢ ᱟᱹᱲᱤᱥᱚᱜᱼᱟ᱾ ᱛᱚ, ᱱᱚᱜᱼᱚᱭ ᱱᱚᱝᱠᱟ ᱠᱟᱛᱷᱟ, ᱟᱹᱰᱤ ᱮᱴᱠᱮᱴᱚᱬᱮ ᱵᱷᱤᱛᱤᱨ ᱨᱮ ᱱᱚᱜᱼᱚ ᱱᱚᱝᱠᱟ ᱢᱤᱫᱴᱟᱝ ᱫᱩᱥᱨᱟᱹ ᱵᱟᱯᱞᱟ ᱛᱮ ᱦᱩᱭᱱᱟ᱾ ᱟᱫᱚ ᱚᱱᱟ ᱠᱷᱟᱹᱛᱤᱨ ᱟᱫᱚ ᱟᱹᱲᱤᱥ ᱧᱚᱜᱚᱜ ᱠᱟᱱᱟᱭ, ᱫᱩᱠ ᱢᱟ ᱢᱮᱱᱟᱭᱟ, ᱡᱮᱦᱮᱛᱩ ᱱᱚᱰᱮ ᱥᱮᱴᱮᱨ ᱟᱠᱟᱱᱟᱭ᱾ ᱟᱫᱚ ᱫᱩᱠ ᱪᱮᱛᱟᱱ ᱵᱷᱤᱛᱤᱨ ᱨᱮ ᱥᱩᱠ ᱦᱚᱸ ᱦᱤᱡᱩᱜ ᱜᱮᱭᱟ, ᱡᱷᱚᱛᱚ ᱦᱚᱲ ᱜᱮᱵᱚᱱ ᱵᱟᱰᱟᱭᱟ᱾ ᱴᱷᱤᱠ ᱜᱮᱭᱟ ᱛᱚᱵᱮ, ᱴᱷᱤᱠ ᱜᱮᱭᱟ, ᱚᱲᱟᱜ ᱵᱷᱤᱛᱤᱨ ᱥᱮᱱ ᱞᱟᱝ ᱵᱚᱞᱚᱱᱟ ᱥᱮ ᱪᱮᱫ? ᱦᱮᱸ, ᱫᱮᱞᱟ, ᱫᱮᱞᱟ, ᱦᱮᱸ, ᱫᱮᱞᱟ᱾ ᱟᱨ ᱱᱤᱛᱚᱜ ᱡᱟᱦᱟᱸ ᱵᱚᱱ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱢᱮᱠᱚᱯ ᱠᱟᱹᱢᱤ ᱦᱚᱨᱟ ᱪᱟᱹᱞᱩ ᱟᱠᱟᱱᱟ᱾ ᱟᱞᱵᱚᱢ ᱠᱚᱨᱮ ᱚᱠᱟ ᱞᱮᱠᱟ ᱢᱮᱠᱚᱯ ᱦᱩᱭᱩᱜᱼᱟ, ᱚᱱᱟᱧ ᱧᱮᱞ ᱦᱚᱪᱚᱭᱮᱫ ᱯᱮ ᱛᱟᱵᱚᱱᱟ᱾ ᱟᱨ ᱡᱟᱦᱟᱸᱭ ᱱᱚᱰᱮ ᱢᱮᱠᱚᱯ ᱟᱨᱴᱤᱥᱴ ᱟᱨ ᱵᱟᱝ ᱢᱮᱠᱚᱯ ᱢᱮᱱ ᱞᱮᱠᱟᱛᱮ ᱢᱮᱱᱟᱭ, ᱩᱱᱤ ᱫᱚ ᱧᱩᱛᱩᱢᱟᱱ ᱢᱮᱠᱚᱯ ᱢᱮᱱ ᱠᱟᱱᱟᱭ ᱥᱟᱱᱛᱟᱲᱤ ᱟᱞᱵᱚᱢ ᱤᱱᱰᱟᱥᱴᱨᱤ ᱨᱮ᱾ ᱵᱟᱹᱨᱯᱟᱫᱟ ᱮᱨᱤᱭᱟ ᱟᱨ ᱵᱟᱝ ᱵᱤᱥᱚᱭ ᱨᱟᱭᱨᱚᱝᱯᱩᱨ ᱮᱨᱤᱭᱟ ᱨᱮ ᱱᱩᱭ ᱫᱚ ᱦᱟᱸᱜ ᱜᱚᱡᱤ ᱵᱷᱟᱭ ᱢᱮᱱᱛᱮ ᱠᱚ ᱢᱮᱛᱟᱭ ᱠᱟᱱᱟ᱾ ᱥᱟᱱᱟᱢ ᱦᱚᱲ ᱜᱮᱠᱚ ᱵᱟᱰᱟᱭᱟ ᱦᱟᱸᱜ, ᱟᱞᱵᱚᱢ ᱤᱱᱰᱟᱥᱴᱨᱤ ᱨᱮᱱ ᱟᱨ ᱵᱟᱝ ᱯᱷᱤᱞᱢ ᱤᱱᱰᱟᱥᱴᱨᱤ ᱨᱮᱱ ᱟᱹᱰᱤ ᱧᱩᱛᱩᱢᱟᱱ ᱢᱮᱠᱚᱯ ᱢᱮᱱ ᱠᱟᱱᱟᱭ᱾ ᱟᱨ ᱱᱤᱛ ᱫᱚ ᱵᱤᱴᱤ ᱟᱭᱳᱣᱟᱜ ᱢᱮᱠᱚᱯ ᱠᱟᱹᱢᱤ ᱦᱚᱨᱟ ᱟᱹᱰᱤ ᱡᱳᱨᱥᱳᱨ ᱪᱟᱹᱞᱩ ᱟᱠᱟᱱᱟ, ᱢᱩᱪᱟᱹᱫ ᱦᱮᱡ ᱮᱱᱟ᱾ ᱤᱱᱟᱹ ᱯᱚᱨᱮ ᱤᱧᱟᱹᱜ ᱢᱮᱠᱚᱯ ᱠᱟᱹᱢᱤ ᱦᱚᱨᱟ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱛᱚ ᱤᱧ ᱦᱟᱸᱜ ᱚᱠᱟ ᱞᱮᱠᱟ ᱠᱚ ᱥᱟᱡᱟᱹᱧ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱤᱛᱚᱜ ᱫᱚ ᱤᱧᱟᱹᱜ ᱥᱤᱨᱤᱭᱟᱞ ᱥᱮᱴᱮᱨ ᱮᱱᱟ᱾ ᱛᱚ ᱢᱮᱠᱚᱯ ᱨᱮ ᱟᱹᱰᱤᱜᱟᱱ ᱠᱟᱹᱢᱤ ᱦᱚᱨᱟ ᱢᱮᱱᱟᱜ ᱠᱟᱜᱼᱟ, ᱪᱮᱫ ᱠᱚᱛᱟᱨ ᱪᱮᱫ ᱠᱨᱤᱢ ᱠᱚᱛᱟᱨ ᱠᱚ ᱡᱚᱲᱫᱷᱟᱣ ᱠᱚᱣᱟ, ᱢᱮᱫ ᱨᱮ ᱩᱱᱟᱹᱜ ᱧᱩᱛᱩᱢ ᱫᱚ ᱤᱧ ᱫᱚ ᱵᱟᱹᱧ ᱵᱟᱲᱟᱭᱟ, ᱢᱮᱱᱠᱷᱟᱱ ᱠᱮᱢᱨᱟ ᱨᱮᱫᱚ ᱤᱱᱟᱹ ᱛᱟᱭᱚᱢ ᱟᱹᱰᱤ ᱥᱟᱯᱷᱟ ᱠᱚ ᱧᱮᱞᱚᱜᱼᱟ᱾ ᱚᱠᱟ ᱠᱟᱹᱱᱟᱹᱧ ᱤᱧ? ᱢᱮᱱ ᱪᱤᱠᱟᱹᱧ ᱠᱟᱱᱟ? ᱦᱮᱸ? ᱚᱦᱚ, ᱧᱟᱜᱤ ᱠᱟᱱᱟᱢ᱾ ᱨᱟᱹᱜᱤ ᱠᱟᱱᱟ ᱵᱤᱴᱤ ᱫᱚ᱾ ᱞᱟᱹᱭᱟ, "ᱵᱩᱰᱷᱤ ᱞᱮᱠᱟᱢ ᱥᱟᱡᱟᱣ ᱟᱠᱟᱱᱟ, ᱟᱹᱲᱤᱥ ᱜᱮ ᱧᱮᱞᱤᱧ ᱠᱟᱱᱟ᱾" ᱢᱟᱢᱟ, ᱵᱟᱵᱟ ᱜᱮ ᱥᱟᱡᱟᱣ ᱦᱚᱪᱚ ᱠᱟᱹᱫᱤᱧ ᱫᱚ ᱚᱱᱠᱟ ᱫᱚ᱾ ᱦᱮᱸ᱾ ᱚᱦᱚ᱾ ᱢᱟᱥᱮ ᱯᱚᱜ ᱟᱹᱧ ᱢᱮ ᱢᱟ᱾ ᱳᱭ᱾ ᱟᱵᱚ ᱥᱮᱱ ᱫᱚ ᱵᱟᱝ ᱦᱩᱭᱩᱜᱼᱟ, ᱠᱩᱴᱟᱹ ᱵᱟᱹᱫᱽ ᱵᱟᱹᱭᱦᱟᱹᱲ᱾ ᱟᱵᱚ ᱥᱮᱱ ᱫᱚ ᱵᱟᱭ ᱦᱩᱭᱩᱜᱼᱟ᱾ ᱵᱟᱝ ᱦᱩᱭ ᱫᱟᱲᱮᱭᱟᱜᱼᱟ᱾ ᱵᱟᱭ ᱦᱩᱭᱩᱜᱼᱟ᱾ ᱟᱞᱮ ᱥᱮᱱ ᱫᱚ ᱠᱩᱴᱟᱹ ᱵᱟᱹᱫᱽ ᱛᱟᱦᱮᱸ ᱠᱟᱱᱟ, ᱩᱱᱟᱹᱜ ᱪᱟᱥ ᱵᱟᱭ ᱦᱩᱭᱩᱜᱼᱟ᱾ ᱞᱟᱛᱟᱨ ᱥᱮᱱ ᱦᱩᱭᱩᱜᱼᱟ, ᱛᱚ ᱢᱟᱱᱮ ᱟᱞᱮ ᱠᱷᱚᱱ 8 ᱠᱤᱞᱳᱢᱤᱴᱟᱨ ᱜᱟᱱ ᱨᱮ ᱦᱩᱭᱩᱜᱼᱟ ᱪᱟᱥ᱾ ᱚᱠᱟ ᱞᱮᱠᱟ ᱠᱚ ᱡᱚᱢᱟ ᱚᱱᱠᱟ? ᱵᱟᱨ ᱛᱤ ᱛᱮ ᱥᱟᱵ ᱢᱮ, ᱵᱟᱨ ᱛᱤ ᱛᱮ ᱥᱟᱵ ᱢᱮ, ᱵᱟᱨ ᱛᱤ ᱛᱮ ᱥᱟᱵ ᱢᱮ, ᱡᱚᱢ ᱢᱮ᱾ ᱥᱤᱵᱤᱞ ᱢᱮ, ᱥᱤᱵᱤᱞ᱾ ᱠᱩᱡ ᱥᱤᱵᱤᱞ᱾ ᱤᱱᱟᱹ᱾ ᱟᱨ ᱢᱚᱪᱟ ᱠᱚ ᱚᱱᱠᱟ ᱟᱨᱟᱜ ᱪᱟᱵᱟ ᱠᱮᱫ ᱛᱟᱢᱟ᱾ ᱵᱟᱝ? ᱢᱟᱢᱟ᱾ ᱚᱠᱟ ᱞᱮᱠᱟ ᱪᱚᱯᱚᱡ ᱧᱮᱞ ᱢᱮᱥᱮ᱾ ᱮᱭ, ᱱᱚᱛᱮ ᱠᱟᱹᱡ ᱢᱮᱥᱮ, ᱞᱟᱸᱫᱟ ᱠᱚ ᱢᱮᱥᱮ᱾ ᱤᱦᱤ᱾ ᱨᱟᱜᱽ ᱢᱮᱥᱮ᱾ ᱚ ᱦᱚ᱾ ᱡᱚᱢ ᱢᱮ ᱢᱟ᱾ ᱛᱮᱦᱮᱧ ᱫᱚ ᱟᱹᱰᱤ ᱥᱟᱺᱜᱤᱧ ᱞᱮ ᱥᱮᱱᱚᱜ ᱠᱟᱱᱟ᱾ ᱦᱳᱭ᱾ ᱦᱳᱭ, ᱟᱹᱰᱤ ᱥᱟᱺᱜᱤᱧ᱾ ᱵᱟᱡᱟᱨ ᱫᱤᱥᱚᱢ ᱱᱟᱢᱟᱞ ᱠᱟᱹᱢᱤ᱾ ᱵᱟᱡᱟᱨ ᱫᱤᱥᱚᱢ ᱱᱟᱢᱟᱞ ᱠᱟᱹᱢᱤ᱾ Africa, Africa. ᱥᱟᱹᱨᱤᱜᱮ, ᱥᱟᱹᱨᱤᱜᱮ ᱟᱹᱰᱤ ᱥᱟᱺᱜᱤᱧ ᱞᱮ ᱪᱟᱞᱟᱜ ᱠᱟᱱᱟ᱾ ᱟᱹᱰᱤ ᱦᱟᱢᱟᱞᱟᱜ ᱤᱧ ᱛᱮᱦᱮᱧ ᱫᱚᱧ ᱜᱚᱜ ᱠᱟᱣᱱᱟ᱾ ᱵᱟᱥ᱾ ᱦᱚᱯᱚᱱ ᱢᱮ, ᱞᱟᱹᱭ ᱢᱮ᱾ ᱤᱧ ᱫᱚ ᱟᱛᱨᱟᱭ ᱥᱮᱱᱚᱜ ᱠᱟᱱᱟ, ᱞᱟᱹᱭ ᱢᱮ᱾ ᱟᱛᱨᱟ, ᱦᱳᱭ, ᱟᱛᱨᱟᱭ ᱥᱮᱱᱚᱜ ᱠᱟᱱᱟ᱾ ᱦᱮᱸ ᱫᱚ, ᱦᱳᱭ᱾ ᱦᱚᱯᱚᱱ ᱢᱮ᱾ ᱤᱱᱟᱹ ᱠᱷᱟᱱ ᱜᱮ ᱟᱲᱟᱜ ᱢᱮᱭᱟ, ᱪᱮᱫ ᱠᱟᱹᱢᱤ? ᱛᱟᱢᱤᱞᱱᱟᱰᱩ, ᱛᱟᱢᱤᱞᱱᱟᱰᱩ ᱞᱮ ᱪᱟᱞᱟᱜ ᱠᱟᱱᱟ᱾ ᱛᱟᱢᱤᱞᱱᱟᱰᱩ 5 ᱯᱟᱨᱚᱢ ᱠᱟᱛᱮ᱾ ᱟᱵᱮᱱᱟᱜ ᱜᱮ ᱞᱟᱹᱭ ᱢᱮ᱾ ᱨᱩᱣᱟᱹᱲ ᱡᱚᱠᱷᱚᱱ ᱦᱟᱸᱜ ᱞᱟᱹᱰᱩ ᱞᱮ ᱟᱹᱜᱩ ᱛᱚᱨᱟᱭᱟ ᱛᱟᱢᱤᱞᱱᱟᱰᱩ ᱠᱷᱚᱡ᱾ ᱟᱨ ᱱᱤᱛᱚᱜ ᱫᱚᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱚᱭᱩᱨᱵᱷᱚᱸᱡᱽ ᱨᱮᱱᱟᱜ ᱢᱳᱥᱴ ᱰᱮᱧᱡᱟᱨᱤᱭᱟᱥ ᱜᱷᱟᱹᱴᱤᱧ ᱧᱮᱞ ᱦᱚᱪᱚᱭᱮᱫ ᱯᱮ ᱛᱟᱵᱚᱱᱟ᱾ ᱱᱚᱣᱟ ᱦᱚᱨ ᱫᱚ ᱟᱹᱰᱤ ᱵᱷᱚᱭᱟᱱᱚᱠ ᱦᱚᱨ ᱠᱟᱱᱟ᱾ ᱱᱚᱸᱰᱮ ᱫᱚ ᱯᱨᱟᱭ ᱰᱮᱞᱤ ᱧᱚᱜ ᱜᱮ ᱮᱠᱥᱤᱰᱮᱱᱴ ᱦᱩᱭᱩᱜᱼᱟ, ᱦᱚᱲ ᱦᱚᱸᱠᱚ ᱜᱩᱡᱩᱜ ᱜᱮᱭᱟ᱾ ᱴᱨᱟᱠ ᱛᱮ ᱵᱟᱹᱲᱛᱤ ᱫᱚ ᱮᱠᱥᱤᱰᱮᱱᱴ ᱦᱩᱭᱩᱜᱼᱟ ᱟᱨ ᱦᱩᱰᱤᱧ ᱜᱟᱹᱰᱤ ᱠᱚᱫᱚ ᱠᱚᱢ ᱫᱷᱟᱨᱟ ᱜᱮ, ᱢᱮᱱᱫᱚ ᱯᱟᱞᱴᱤᱜᱼᱟ ᱵᱟᱹᱲᱛᱤ᱾ ᱚᱱᱟ ᱞᱳᱰ ᱜᱟᱹᱰᱤ ᱪᱟᱞᱟᱜᱼᱟ ᱦᱟᱱᱛᱮ ᱱᱟᱛᱮ, ᱠᱟᱹᱴᱤᱡ ᱰᱤᱥᱵᱟᱞᱟᱱᱥᱚᱜ ᱠᱷᱟᱱ ᱜᱮ ᱯᱟᱞᱴᱤᱜᱼᱟ᱾ ᱜᱷᱟᱹᱴᱤ ᱦᱚᱨ ᱠᱟᱱᱟ, ᱵᱩᱨᱩ ᱪᱮᱛᱟᱱ ᱫᱮᱡ ᱦᱩᱭᱩᱜᱼᱟ, ᱟᱨᱦᱚᱸ ᱟᱬᱜᱚ ᱦᱩᱭᱩᱜᱼᱟ, ᱵᱨᱮᱠ ᱠᱚ ᱯᱷᱮᱞᱚᱜᱼᱟ᱾ ᱟᱭᱢᱟ ᱜᱟᱱ ᱜᱟᱹᱰᱤ ᱫᱚ ᱞᱚᱜ ᱜᱮᱭᱟ, ᱟᱛᱟᱨᱚᱜ ᱜᱮᱭᱟ, ᱟᱭᱢᱟ ᱜᱟᱱ ᱜᱟᱹᱰᱤ ᱫᱚ ᱯᱩᱨᱟᱹ ᱯᱟᱞᱴᱤᱜᱼᱟ, ᱰᱨᱟᱭᱵᱷᱟᱨ ᱠᱚᱠᱚ ᱯᱩᱨᱟᱹ ᱠᱚ ᱪᱟᱯᱟᱣ ᱩᱛᱟᱹᱨᱚᱜᱼᱟ᱾ ᱟᱭᱢᱟ ᱜᱟᱱ ᱜᱟᱹᱰᱤ ᱫᱚ ᱯᱩᱨᱟᱹ ᱵᱩᱨᱩ ᱪᱮᱛᱟᱱ ᱠᱷᱚᱱ ᱧᱩᱨᱩᱜᱼᱟ, ᱞᱟᱛᱟᱨ ᱯᱩᱨᱟᱹ ᱜᱮᱡᱮᱨ ᱪᱟᱵᱟᱜᱼᱟ᱾ ᱟᱭᱢᱟ ᱜᱟᱱ ᱟᱨᱦᱚᱸ ᱜᱟᱹᱰᱤ ᱫᱚ ᱚᱱᱟ ᱫᱚ ᱟᱠᱚ ᱟᱠᱚ ᱵᱷᱤᱛᱤᱨ ᱨᱮᱜᱮ ᱛᱟᱹᱯᱤᱧ ᱠᱟᱛᱮᱫ ᱯᱩᱨᱟᱹ ᱪᱷᱤᱱ ᱪᱷᱚᱛᱚᱨ ᱪᱟᱵᱟᱜᱼᱟ᱾ ᱵᱚᱥ ᱠᱚᱦᱚᱸ ᱮᱠᱥᱤᱰᱮᱱᱴ ᱦᱩᱭ ᱟᱠᱟᱱᱟ, ᱴᱨᱟᱠ ᱦᱚᱸ ᱮᱠᱥᱤᱰᱮᱱᱴ ᱦᱩᱭ ᱟᱠᱟᱱᱟ, ᱠᱟᱨ ᱠᱚ, ᱯᱤᱠᱟᱯ ᱠᱚ, ᱡᱷᱚᱛᱚ ᱨᱚᱠᱚᱢ ᱜᱟᱹᱰᱤ ᱜᱮ ᱢᱤᱢᱤᱫ ᱵᱟᱨ ᱫᱷᱟᱣ ᱫᱚ ᱮᱠᱥᱤᱰᱮᱱᱴ ᱦᱩᱭ ᱟᱠᱟᱱᱟ᱾ ᱢᱮᱱᱠᱷᱟᱱ ᱡᱷᱚᱛᱚ ᱠᱷᱚᱡ ᱦᱟᱦᱟᱲᱟ ᱨᱮᱱᱟᱜ ᱠᱟᱛᱷᱟ ᱫᱚ ᱱᱚᱰᱮ ᱫᱚ ᱰᱮᱞᱤ ᱧᱚᱜ ᱜᱮ ᱮᱠᱥᱤᱰᱮᱱᱴ ᱦᱩᱭᱩᱜᱼᱟ, ᱢᱤᱫ ᱫᱤᱱ ᱪᱷᱟᱹᱲᱤ ᱢᱤᱫ ᱫᱤᱱ, ᱟᱨ ᱵᱟᱠᱷᱟᱡ ᱫᱚ ᱵᱟᱨᱥᱤᱧ ᱪᱷᱟᱹᱲᱤ ᱢᱤᱫ ᱫᱤᱱ, ᱱᱚᱜᱼᱚᱭ ᱱᱚᱝᱠᱟ ᱡᱟᱦᱟᱸ ᱛᱤᱥ ᱜᱮ, ᱢᱟᱱᱮ ᱵᱟᱨᱥᱤᱧ, ᱯᱮ ᱢᱟᱦᱟ, 7 ᱫᱤᱱ ᱵᱷᱤᱛᱤᱨ ᱨᱮᱫᱚ ᱢᱤᱫᱴᱟᱝ ᱮᱠᱥᱤᱰᱮᱱᱴ ᱫᱚ ᱧᱟᱢᱚᱜ ᱜᱮᱭᱟ᱾ ᱚᱱᱟ ᱠᱷᱟᱹᱛᱤᱨ ᱟᱹᱰᱤ ᱥᱟᱵᱫᱷᱟᱱ ᱛᱮ ᱱᱚᱣᱟ ᱜᱷᱟᱹᱴᱤ ᱨᱮᱫᱚ ᱯᱟᱨᱚᱢ ᱦᱩᱭᱩᱜᱼᱟ᱾ ᱢᱚᱴᱟᱢᱩᱴᱤ ᱦᱟᱸᱜ ᱥᱩᱴᱤᱝ ᱪᱟᱵᱟ ᱠᱟᱛᱮᱫ ᱟᱞᱮ ᱱᱤᱛᱚᱜ ᱫᱚ ᱨᱤᱴᱟᱨᱱᱚᱜ ᱠᱟᱱᱟᱞᱮ, ᱚᱲᱟᱜ ᱥᱮᱫ ᱞᱮ ᱥᱮᱱᱚᱜ ᱠᱟᱱᱟ, ᱵᱟᱹᱨᱯᱟᱫᱟ ᱵᱟᱡᱟᱨ ᱥᱮᱱ᱾ ᱟᱨ ᱡᱟᱦᱟᱸ ᱥᱩᱴᱤᱝ ᱛᱟᱦᱮᱸ ᱠᱟᱱᱟ, ᱚᱱᱟ ᱢᱟ ᱦᱟᱸᱜ ᱟᱵᱚ ᱵᱤᱥᱚᱭ ᱨᱟᱭᱨᱚᱝᱯᱩᱨ ᱱᱚᱜᱼᱚᱭ ᱱᱚᱣᱟ ᱮᱨᱤᱭᱟ ᱨᱮ ᱛᱟᱦᱮᱸ ᱠᱟᱱᱟ᱾ ᱚᱱᱟ ᱠᱷᱟᱹᱛᱤᱨ ᱱᱚᱛᱮ ᱪᱟᱞᱟᱜ ᱠᱷᱟᱱ ᱫᱚ ᱢᱤᱫᱴᱟᱝ ᱜᱷᱟᱹᱴᱤ ᱯᱟᱨᱚᱢ ᱦᱩᱭᱩᱜᱼᱟ, ᱡᱟᱦᱟᱸ ᱠᱚ ᱢᱮᱛᱟᱜ ᱠᱟᱱᱟ ᱵᱟᱵᱚᱱ ᱜᱷᱟᱹᱴᱤ᱾ ᱛᱚ ᱱᱚᱣᱟ ᱫᱚ ᱟᱹᱰᱤ ᱰᱮᱧᱡᱟᱨᱤᱭᱟᱥ ᱜᱷᱟᱹᱴᱤ ᱠᱟᱱᱟ᱾ ᱚᱱᱟ ᱠᱷᱟᱹᱛᱤᱨ ᱧᱮᱞ ᱛᱮᱫᱚ ᱰᱮᱧᱡᱟᱨᱤᱭᱟᱥ ᱵᱟᱭ ᱧᱮᱞᱚᱜ ᱠᱟᱱᱟᱭ, ᱢᱮᱱᱠᱷᱟᱱ ᱡᱟᱦᱟᱸ ᱛᱤᱱᱟᱹᱜ ᱴᱚᱨᱱᱤᱝ ᱢᱮᱱᱟᱜ ᱠᱟᱜᱼᱟ ᱚᱸᱰᱮ ᱥᱮ, ᱚᱱᱟ ᱴᱚᱨᱱᱤᱝ ᱠᱚᱨᱮ ᱜᱮ ᱥᱟᱢᱱᱟ ᱯᱟᱥᱴᱟ ᱠᱷᱚᱱ ᱡᱚᱠᱷᱚᱱ ᱜᱟᱹᱰᱤ ᱠᱚ ᱦᱤᱡᱩᱜᱼᱟ, ᱚᱱᱟ ᱫᱚ ᱩᱱ ᱡᱚᱠᱷᱟᱜ ᱜᱮ ᱴᱚᱠᱠᱚᱨ ᱦᱩᱭᱩᱜᱼᱟ᱾ ᱟᱹᱰᱤ ᱵᱚᱛᱚᱨ ᱫᱷᱟᱨᱟ ᱵᱩᱡᱷᱟᱹᱜᱼᱟ᱾ ᱢᱮᱱᱠᱷᱟᱱ ᱱᱤᱛᱚᱜ ᱚᱱᱟ ᱮᱠᱥᱤᱰᱮᱱᱴ ᱠᱚᱢ ᱵᱟᱠᱷᱨᱟ ᱛᱮ ᱥᱚᱨᱠᱟᱨ ᱢᱤᱫ ᱯᱚᱫᱚᱠᱷᱮᱯᱮ ᱦᱟᱛᱟᱣ ᱠᱟᱜᱼᱟᱭ᱾ ᱟᱨ ᱚᱱᱟ ᱯᱚᱫᱚᱠᱷᱮᱯ ᱫᱚ ᱦᱩᱭᱩᱜ ᱠᱟᱱᱟ, ᱱᱚᱣᱟ ᱦᱚᱨ ᱠᱚ ᱚᱥᱟᱨ ᱧᱚᱜᱮᱜᱼᱟ᱾ ᱠᱟᱹᱴᱤᱡ ᱚᱥᱟᱨ ᱞᱮᱠᱷᱟᱱ ᱠᱟᱹᱴᱤᱡ ᱠᱚ ᱵᱷᱟᱹᱵᱤᱭᱮᱜᱼᱟ ᱡᱮ ᱠᱟᱹᱴᱤᱡ ᱠᱚᱢ ᱧᱚᱜᱚᱜᱼᱟ ᱮᱠᱥᱤᱰᱮᱱᱴ, ᱢᱮᱱᱠᱷᱟᱱ ᱚᱥᱟᱨ ᱨᱮᱦᱚᱸ ᱮᱠᱥᱤᱰᱮᱱᱴ ᱫᱚ ᱦᱟᱸᱜ ᱦᱩᱭᱩᱜ ᱜᱮᱭᱟ᱾ ᱠᱟᱨᱚᱱ ᱫᱚ ᱦᱩᱭᱩᱜ ᱠᱟᱱᱟ, ᱱᱩᱠᱩ ᱡᱮ ᱡᱟᱦᱟᱸ ᱛᱤᱱᱟᱹᱜ ᱜᱮ ᱰᱨᱟᱭᱵᱷᱟᱨ ᱱᱚᱰᱮ ᱠᱚ ᱰᱨᱟᱭᱵᱷᱤᱝ ᱮᱜᱼᱟ ᱱᱚᱣᱟ ᱜᱟᱹᱰᱤ ᱠᱚᱨᱮ, ᱚᱱᱟ ᱥᱮᱛᱟᱜ ᱵᱮᱲᱟ ᱵᱟᱹᱲᱛᱤ ᱮᱠᱥᱤᱰᱮᱱᱴ ᱦᱩᱭᱩᱜᱼᱟ᱾ ᱪᱮᱫᱟᱜ ᱥᱮ ᱡᱟᱹᱯᱤᱫ ᱥᱟᱱᱟ ᱠᱚᱣᱟ, ᱢᱮᱫ ᱞᱟᱴᱷᱟᱜᱼᱟ, ᱫᱩᱫᱲᱩᱢᱟᱠᱚ᱾ ᱟᱨ ᱡᱟᱦᱟᱸᱭ ᱠᱚ ᱱᱟᱭᱤᱴ ᱨᱮᱠᱚ ᱡᱟᱨᱱᱤᱭᱮᱜᱼᱟ, ᱩᱱᱠᱩ ᱦᱩᱭ ᱫᱟᱲᱮᱭᱟᱜᱼᱟ ᱧᱩ ᱠᱟᱛᱮᱫ ᱠᱚ ᱡᱟᱨᱱᱤᱭᱮᱜᱼᱟ, ᱠᱷᱩᱵ ᱡᱳᱨ ᱠᱚ ᱪᱟᱹᱞᱩᱭᱟ, ᱵᱨᱮᱠ ᱠᱚ ᱯᱷᱮᱞᱚᱜᱼᱟ᱾ ᱟᱭᱢᱟ ᱜᱟᱱ ᱮᱴᱠᱮᱴᱚᱬᱮ ᱢᱮᱱᱟᱜ ᱠᱟᱜᱼᱟ, ᱥᱟᱹᱨᱤ ᱫᱚ ᱦᱟᱸᱜ ᱵᱟᱵᱚᱱ ᱵᱟᱲᱟᱭᱟ᱾ ᱮᱱᱛᱮ ᱨᱮᱦᱚᱸ ᱟᱥᱟ ᱢᱮᱱᱟᱜᱼᱟ, ᱰᱨᱟᱭᱵᱷᱤᱝ ᱡᱩᱫᱤ ᱴᱷᱤᱠ ᱫᱷᱟᱨᱟ ᱦᱩᱭᱩᱜ ᱠᱷᱟᱱ ᱫᱚ ᱮᱠᱥᱤᱰᱮᱱᱴ ᱫᱚ ᱵᱟᱭ ᱦᱩᱭᱩᱜᱼᱟ᱾